ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱠᱨᱤᱥᱱᱟ ᱱᱚᱫᱤ ᱨᱮ ᱫᱟᱜ ᱨᱮᱭᱟᱜ ᱥᱨᱳᱛ ᱦᱚᱸ ᱟᱹᱰᱤ ᱵᱟᱹᱲᱛᱤ ᱞᱮᱱ ᱛᱟᱦᱮᱸᱫ ᱟᱨ ᱚᱱᱟ ᱠᱷᱟᱹᱛᱤᱨ ᱢᱤᱫ ᱢᱟᱸᱜᱟᱲ ᱦᱚᱭ ᱧᱮᱞ ᱧᱟᱢ ᱞᱮᱱᱟ᱾ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱢᱚᱦᱟᱨᱟᱥᱴᱨᱚ ᱯᱚᱱᱚᱛ ᱨᱮᱭᱟᱜ ᱥᱟᱨᱮᱝᱜᱤ ᱴᱚᱴᱷᱟ ᱨᱮ ᱟᱹᱰᱤ ᱜᱚᱴᱟᱝ ᱚᱲᱟᱜ ᱠᱚᱨᱮ ᱫᱟᱜ ᱦᱚᱸ ᱵᱚᱞᱚ ᱟᱠᱟᱱᱟ᱾ ᱜᱩᱡᱽᱨᱟᱴ ᱯᱚᱱᱚᱛ ᱨᱮᱭᱟᱜ ᱰᱷᱟᱝᱜᱮ ᱨᱮ 10 ᱜᱚᱴᱟᱝ ᱛᱤᱨᱞᱟᱹ ᱥᱚᱱᱤᱨᱵᱷᱚᱨ ᱜᱳᱥᱴᱤ ᱦᱚᱛᱮᱡ ᱛᱮ ᱢᱤᱫᱴᱟᱝ ᱵᱮᱠᱟᱨᱤ ᱠᱚ ᱪᱟᱞᱟᱣ ᱮᱫᱟ᱾ ᱩᱱᱠᱩ ᱛᱤᱨᱞᱟᱹ ᱫᱚ ᱟᱹᱰᱤ ᱱᱟᱱᱟ ᱦᱩᱱᱟᱹᱨ ᱟᱭᱢᱟ ᱜᱚᱴᱟᱝ ᱡᱤᱱᱤᱥ ᱠᱚᱠᱚ ᱛᱮᱭᱟᱨ ᱮᱫᱟ᱾ 4 ᱥᱮᱨᱢᱟ ᱠᱷᱚᱱ ᱟᱠᱚᱣᱟᱜ ᱯᱚᱨᱤᱥᱨᱚᱢ ᱛᱟᱞᱟᱛᱮ ᱱᱚᱣᱟ ᱵᱮᱠᱟᱨᱤ ᱠᱚ ᱛᱤᱸᱜᱩ ᱠᱮᱴᱮᱡ ᱟᱠᱟᱫᱟ᱾ बहनें हैं और हम रागी की नान खटाई बनाते हैं, शक्करपाड़े बनाते हैं, चकरी बनाते हैं, पापड़, टोस्ट, माखनिया वगैरह बनाते हैं। ᱪᱷᱚᱛᱨᱤᱥᱜᱚᱲ ᱯᱚᱱᱚᱛ ᱨᱮ ᱢᱤᱫᱴᱟᱝ ᱨᱟᱡᱽ ᱰᱟᱦᱟᱨ ᱡᱩᱛ ᱥᱟᱶᱛᱮ ᱢᱟᱲᱟᱝ ᱞᱟᱹᱜᱤᱫ ᱛᱮ ᱟᱹᱰᱤ ᱜᱚᱴᱟᱝ ᱫᱟᱨᱮ ᱜᱮᱫ ᱨᱮᱭᱟᱜ ᱞᱟᱹᱠᱛᱤ ᱢᱮᱱᱟᱜᱼᱟ ᱟᱨ ᱚᱱᱟ ᱠᱚ ᱫᱟᱨᱮ ᱵᱟᱝ ᱜᱮᱫ ᱦᱚᱪᱚᱭ ᱞᱟᱹᱜᱤᱫ ᱛᱮ ᱢᱤᱫᱴᱟᱝ ᱯᱚᱨᱤᱵᱮᱥ ᱵᱤᱫ ᱟᱹᱰᱤ ᱜᱟᱱ ᱫᱟᱨᱮ ᱨᱮ ᱫᱮᱵ ᱫᱮᱵᱚᱛᱟ ᱢᱮᱱᱫᱚ ᱵᱚᱸᱜᱟ ᱵᱩᱨᱩ ᱠᱚᱣᱟᱜ ᱯᱷᱳᱴᱳ ᱦᱚᱸᱭ ᱞᱟᱜᱟᱣ ᱮᱫᱟ᱾ ᱛᱚᱵᱮ ᱚᱱᱟ ᱰᱟᱦᱟᱨ ᱡᱩᱛ ᱥᱟᱹᱛ ᱞᱟᱹᱜᱤᱫ ᱛᱮ 2900 ᱜᱚᱴᱟᱝ ᱫᱟᱨᱮ ᱜᱮᱫ ᱨᱮᱭᱟᱜ ᱞᱟᱹᱠᱛᱤ ᱢᱮᱱᱟᱜᱼᱟ᱾ ᱠᱮᱱᱫᱨᱤᱭᱚ ᱤᱭᱩᱱᱤᱭᱚᱱ ᱢᱤᱱᱤᱥᱴᱟᱨ ᱚᱢᱤᱛ ᱥᱟᱦ 2 ᱢᱟᱦᱟ ᱞᱟᱹᱜᱤᱫ ᱩᱛᱛᱚᱨ ᱯᱩᱨᱵᱚ ᱵᱷᱟᱨᱚᱛ ᱥᱚᱯᱷᱚᱨ ᱨᱮ ᱢᱮᱱᱟᱭᱟ ᱟᱨ ᱚᱱᱟ ᱦᱚᱛᱮᱡ ᱛᱮ 25 ᱟᱱᱟᱝ ᱡᱩᱞᱟᱭ ᱦᱤᱞᱳᱜ ᱥᱟᱢᱤ ᱵᱤᱵᱮᱠᱟᱱᱚᱱᱫᱚ ᱧᱩᱢ ᱦᱟᱞᱟᱝ ᱠᱟᱛᱮ ᱢᱟᱹᱱ ᱮ ᱪᱟᱞ ᱟᱫᱮᱭᱟ᱾ ᱩᱛᱛᱚᱨ ᱯᱩᱨᱵᱚ ᱵᱷᱟᱨᱚᱛ ᱨᱮ ᱚᱢᱤᱛ ᱥᱟᱦ ᱟᱜ ᱯᱩᱭᱞᱩ ᱥᱚᱯᱷᱚᱨ ᱢᱮᱱᱫᱚ 24 ᱟᱱᱟᱝ ᱡᱩᱞᱟᱭ ᱨᱮ ᱩᱛᱛᱚᱨ ᱯᱩᱨᱵᱚ ᱵᱷᱟᱨᱚᱛ ᱞᱟᱹᱜᱤᱫ ᱟᱹᱰᱤ ᱜᱟᱱ ᱩᱛᱱᱟᱹᱣ ᱟᱱᱟᱝ ᱠᱟᱹᱢᱤ ᱠᱚ ᱩᱰᱷᱟᱹᱣ ᱥᱟᱹᱜᱩᱱ ᱠᱮᱫᱼᱟ᱾ ᱠᱳᱨᱳᱱᱟ ᱟᱡᱟᱨ ᱵᱤᱨᱳᱫᱷ ᱨᱮ ᱴᱤᱠᱟᱫᱟᱱ ᱮᱢ ᱠᱟᱹᱢᱤ ᱦᱚᱨᱟ ᱢᱚᱥᱠᱳ ᱨᱮ ᱪᱟᱞᱟᱜ ᱠᱟᱱᱟ᱾ ᱪᱮᱫᱟᱜ ᱥᱮ ᱟᱹᱰᱤ ᱵᱟᱹᱲᱛᱤ ᱵᱟᱦᱟᱨᱤᱭᱟᱹ ᱫᱤᱥᱚᱢ ᱠᱷᱚᱱ ᱟᱹᱰᱤ ᱜᱟᱱ ᱦᱚᱲ ᱞᱩᱡᱽᱱᱤᱠ ᱜᱨᱮᱱᱰ ᱥᱯᱳᱨᱴᱥ ᱮᱨᱮᱱᱟ ᱥᱮᱱᱴᱟᱨ ᱨᱮ ᱵᱷᱮᱠᱥᱤᱱ ᱠᱚ ᱮᱢᱟᱣᱟᱠᱚ ᱠᱟᱱᱟ᱾ ᱡᱟᱛᱤᱭᱚ ᱵᱤᱯᱚᱨᱡᱚᱭ ᱢᱳᱠᱟᱵᱤᱞᱟ ᱨᱮᱱ ᱴᱤᱢ, ᱢᱮᱱᱫᱚ NDRF ᱨᱮᱱ ᱴᱤᱢ ᱢᱚᱦᱟᱯᱚᱨᱤᱪᱟᱞᱚᱠ SN Pradhan 25 ᱟᱱᱟᱝ ᱡᱩᱞᱟᱭ ᱨᱮ ᱢᱚᱦᱟᱨᱟᱥᱴᱨᱚ, ᱠᱚᱨᱱᱟᱴᱚᱠ ᱟᱨ ᱛᱮᱞᱚᱝᱜᱚᱱᱟ ᱥᱟᱶᱛᱮ ᱡᱟᱦᱟᱸ ᱴᱚᱴᱷᱟ ᱠᱚᱨᱮ ᱵᱟᱹᱲᱛᱤ ᱵᱟᱱ ᱫᱟᱜ ᱦᱩᱭ ᱟᱠᱟᱱ, ᱚᱱᱟ ᱴᱚᱴᱷᱟ ᱠᱚᱨᱮᱱ ᱦᱚᱲ ᱠᱚ ᱚᱣᱟᱨ ᱨᱟᱠᱟᱵ ᱞᱟᱹᱜᱤᱫ ᱠᱩᱨᱩᱢᱩᱴᱩ ᱨᱮ ᱢᱮᱱᱟᱜ ᱠᱚᱣᱟ᱾ Maharashtra especially, and of course Karnataka to an extent and Telangana to an extent, continues to be serious because of the overflooding and waterlogging and also rains. 25 ᱟᱱᱟᱝ ᱡᱩᱞᱟᱭ, ᱢᱮᱱᱫᱚ ᱥᱤᱸᱜᱟᱹ ᱢᱟᱦᱟ ᱦᱤᱞᱳᱜ, ᱢᱩᱢᱵᱟᱭ ᱨᱮᱭᱟᱜ ᱫᱷᱩᱲᱵᱤ ᱴᱚᱴᱷᱟ ᱨᱮ ᱢᱤᱫᱴᱟᱝ ᱠᱳᱵᱷᱤᱰ-19 ᱴᱤᱠᱟ ᱠᱮᱱᱫᱨᱚ ᱠᱷᱚᱱ ᱵᱟᱨᱦᱮ ᱨᱮ ᱟᱹᱰᱤᱜᱟᱱ ᱦᱚᱲ ᱠᱚᱣᱟᱜ ᱵᱷᱤᱲ ᱧᱮᱞ ᱧᱟᱢ ᱮᱱᱟ᱾ ᱩᱱᱠᱩ ᱫᱚ ᱠᱳᱵᱷᱤᱰ-19 ᱨᱮᱭᱟᱜ ᱴᱤᱠᱟ ᱧᱟᱢ ᱞᱟᱹᱜᱤᱫ ᱛᱮ ᱥᱮᱛᱟᱜ ᱵᱮᱲᱟ ᱠᱷᱚᱱ ᱜᱮ ᱞᱟᱭᱤᱱ ᱨᱮᱠᱚ ᱛᱤᱸᱜᱩ ᱟᱠᱟᱱ ᱛᱟᱦᱮᱱᱟ᱾ ᱛᱚᱵᱮ ᱟᱹᱰᱤ ᱵᱟᱹᱲᱛᱤ ᱦᱚᱲ ᱜᱮ ᱠᱳᱵᱷᱤᱰ-19 ᱨᱮᱭᱟᱜ ᱯᱨᱳᱴᱳᱠᱚᱞ ᱫᱚ ᱵᱟᱝ ᱠᱚ ᱢᱟᱱᱟᱣ ᱵᱟᱛᱟᱣ ᱟᱠᱟᱫᱟ᱾ ᱡᱟᱯᱟᱱ ᱨᱮᱭᱟᱜ ᱭᱳᱠᱳᱦᱟᱢᱟ ᱢᱤᱫᱴᱟᱝ ᱟᱹᱰᱤ ᱱᱟᱯᱟᱭ ᱥᱚᱦᱚᱨ ᱠᱟᱱᱟ, ᱡᱟᱦᱟᱸ ᱫᱚ ᱜᱚᱴᱟ ᱡᱮᱜᱮᱛ ᱡᱟᱠᱟᱛ ᱨᱮᱱ ᱢᱟᱹᱱᱢᱤ ᱠᱚ ᱧᱮᱞ ᱞᱟᱹᱜᱤᱫ ᱠᱚ ᱪᱟᱞᱟᱜᱼᱟ᱾ ᱟᱨ ᱚᱱᱟ ᱫᱚ ᱡᱟᱯᱟᱱ ᱫᱤᱥᱚᱢ ᱨᱮᱭᱟᱜ ᱴᱳᱠᱤᱭᱳ ᱥᱴᱮᱥᱚᱱ ᱠᱷᱚᱱ ᱪᱟᱞᱟᱜ ᱛᱮ 30 ᱴᱤᱲᱤᱡ ᱚᱠᱛᱚ ᱞᱟᱜᱟᱜᱼᱟ ᱟᱨ ᱦᱟᱱᱮᱫᱟ ᱵᱤᱢᱟᱱ ᱵᱚᱱᱫᱚᱨ ᱠᱷᱚᱱ ᱦᱚᱸ ᱥᱩᱨ ᱜᱮᱭᱟ᱾ ᱛᱚᱵᱮ ᱡᱟᱯᱟᱱ ᱫᱤᱥᱚᱢ ᱫᱚ ᱴᱮᱠᱱᱳᱞᱚᱡᱤ ᱫᱤᱥᱚᱢ ᱢᱮᱱᱛᱮ ᱦᱚᱸ ᱡᱮᱜᱮᱛ ᱡᱟᱠᱟᱛ ᱨᱮ ᱩᱯᱨᱩᱢ ᱢᱮᱱᱟᱜ ᱛᱟᱭᱟ᱾ ᱵᱷᱟᱨᱚᱛᱤᱭᱚ ᱡᱚᱱᱚᱛᱟ ᱯᱟᱨᱴᱤ ᱨᱮᱱ ᱫᱤᱥᱚᱢ ᱯᱟᱨᱥᱮᱛ JP Nadda 25 ᱟᱱᱟᱝ ᱡᱩᱞᱟᱭ ᱨᱮ ᱜᱳᱣᱟ ᱯᱚᱱᱚᱛ ᱥᱚᱯᱷᱚᱨ ᱨᱮ ᱪᱟᱞᱟᱣ ᱟᱠᱟᱱᱟ᱾ ᱫᱤᱥᱚᱢ ᱯᱟᱨᱥᱮᱛ ᱡᱮᱯᱤ ᱱᱟᱰᱰᱟ ᱥᱟᱶᱛᱮ ᱟᱡ ᱨᱮᱱ ᱚᱲᱟᱜ ᱮᱨᱟ ᱦᱚᱸᱭ ᱛᱟᱦᱮᱸ ᱠᱟᱱᱟ ᱟᱨ ᱚᱸᱰᱮ ᱵᱟᱱᱟ ᱦᱚᱲ ᱜᱮ ᱱᱟᱢᱟᱡᱽ ᱛᱟᱞᱟᱛᱮ ᱥᱤᱧ ᱵᱚᱸᱜᱟ ᱠᱤᱱ ᱢᱟᱱᱚᱛ ᱡᱚᱦᱟᱨ ᱟᱫᱮᱭᱟ᱾ ᱛᱚᱵᱮ ᱵᱤᱡᱮᱯᱤ ᱨᱮᱱ ᱫᱤᱥᱚᱢ ᱯᱟᱨᱥᱮᱛ ᱡᱮᱯᱤ ᱱᱟᱰᱰᱟ ᱜᱳᱣᱟ ᱯᱚᱱᱚᱛ ᱨᱮ 2 ᱢᱟᱦᱟ ᱥᱚᱯᱷᱚᱨ ᱢᱮᱱᱟᱜ ᱛᱟᱭᱟ᱾ ᱯᱚᱛᱤᱛ ᱵᱩᱞᱰᱳᱡᱟᱨ ᱵᱟᱴᱮᱥᱤ ᱥᱟᱝᱜᱟᱞᱟ ᱥᱚᱲᱚᱠ ᱨᱮ ᱢᱤᱫᱴᱟᱝ ᱪᱚᱞᱚᱱᱛᱚ ᱜᱟᱹᱰᱤᱭᱟᱜ ᱠᱷᱚᱛᱤ ᱦᱩᱭ ᱟᱠᱟᱱᱟ᱾ ᱛᱚᱵᱮ ᱚᱱᱟ ᱜᱷᱚᱴᱚᱱ ᱫᱚ ᱠᱮᱢᱮᱨᱟ ᱨᱮ ᱥᱟᱵ ᱧᱟᱢ ᱟᱠᱟᱱᱟ᱾ ᱛᱚᱵᱮ ᱜᱟᱹᱰᱤ ᱠᱷᱚᱛᱤ ᱟᱠᱟᱱ ᱨᱮᱦᱚᱸ ᱱᱤᱛ ᱦᱟᱹᱵᱤᱡ ᱛᱮ ᱚᱠᱚᱭᱟᱜ ᱦᱟᱹᱱ ᱨᱮᱭᱟᱜ ᱠᱷᱚᱵᱚᱨ ᱫᱚ ᱵᱟᱝ ᱜᱮ ᱵᱟᱰᱟᱭ ᱧᱟᱢ ᱟᱠᱟᱱᱟ᱾